ᱱᱤᱛ ᱞᱮ ᱢᱚᱦᱰᱟᱣ ᱠᱟᱱᱟ ᱥᱤᱫᱟᱹ ᱠᱟᱹᱱᱦᱩ ᱵᱚᱝᱥᱚᱡᱟᱜ ᱚᱲᱟᱜ ᱧᱮᱞ᱾ ᱟᱨ ᱥᱟᱢᱟᱝ ᱨᱮ ᱧᱮᱞ ᱧᱟᱢᱚᱜ ᱠᱟᱱ, ᱚᱱᱟ ᱫᱚ ᱥᱤᱫᱟᱹ ᱠᱟᱹᱱᱦᱩ ᱵᱚᱝᱥᱚᱡᱟᱜ ᱚᱲᱟᱜ ᱠᱟᱱᱟ᱾ ᱟᱨ ᱵᱷᱤᱲ ᱵᱚᱱ ᱧᱮᱞ ᱫᱟᱲᱮᱭᱟᱜ ᱠᱟᱱᱟ, ᱪᱮᱫ ᱞᱮᱠᱟ ᱵᱷᱤᱲ ᱠᱟᱱᱟ᱾ ᱟᱞᱮ ᱦᱚᱸ ᱱᱚᱝᱠᱟ ᱞᱮ ᱪᱟᱞᱟᱜ ᱠᱟᱱᱟ, ᱟᱫᱚᱢ ᱠᱚᱫᱚ ᱧᱮᱞ ᱠᱟᱛᱮ ᱠᱚ ᱨᱩᱣᱟᱹᱲ ᱠᱟᱱᱟ᱾ ᱟᱨ ᱫᱚᱨᱥᱚᱠ ᱵᱚᱱ ᱧᱮᱞ ᱫᱟᱲᱮᱭᱟᱜ ᱠᱟᱱᱟ, ᱤᱱᱟᱹᱜ ᱠᱚ ᱦᱮᱡ ᱟᱠᱟᱱᱟ, ᱟᱨᱦᱚᱸ ᱦᱤᱡᱩᱜ ᱨᱮᱜᱮ ᱢᱮᱱᱟᱜ ᱠᱚᱣᱟ᱾ ᱛᱚ ᱴᱷᱤᱠ ᱜᱮᱭᱟ, ᱚᱸᱰᱮ ᱵᱚᱱ ᱵᱚᱞᱚ ᱞᱮᱱ ᱜᱮ᱾ ᱚᱱᱠᱟᱧ ᱵᱚᱞᱚᱜ ᱠᱟᱱᱟ᱾ 30 ᱡᱩᱱ ᱦᱩᱞ ᱢᱟᱦᱟ ᱦᱚᱦᱚᱭᱟᱵᱚᱱ, ᱦᱩᱞᱟᱹᱥᱟᱵᱚᱱ, ᱥᱤᱫᱩ ᱠᱟᱹᱱᱦᱩ ᱢᱟᱱ ᱫᱚᱵᱚᱱ ᱡᱤᱭᱟᱹᱲ ᱛᱟᱹᱠᱤᱱᱟ, ᱡᱤᱭᱟᱹᱲ ᱛᱟᱹᱠᱤᱱᱟ, ᱥᱤᱫᱩ ᱠᱟᱹᱱᱦᱩ ᱢᱟᱱ ᱫᱚᱵᱚᱱ ᱡᱤᱭᱟᱹᱲ ᱛᱟᱹᱠᱤᱱᱟ᱾ ᱵᱟᱵᱟ ᱦᱚᱲ ᱴᱷᱮᱱ ᱜᱮ᱾ ᱚᱱᱟ ᱞᱮᱠᱷᱟ ᱜᱮ ᱦᱟᱯᱮ ᱞᱟᱦᱟ ᱧᱚᱜ᱾ ᱢᱟᱲᱟᱝ ᱨᱮ ᱥᱟᱱᱟᱢ ᱠᱚ ᱦᱩᱞ ᱡᱚᱦᱟᱨ᱾ ᱛᱮᱦᱮᱧ ᱫᱚ ᱠᱟᱱᱟ ᱦᱩᱞ ᱫᱤᱵᱚᱥ, ᱭᱟᱱᱤ ᱠᱤ 30 ᱡᱩᱱ, ᱟᱨ ᱞᱮ ᱦᱮᱡ ᱠᱟᱱᱟ ᱱᱤᱛᱚᱜ ᱯᱟᱸᱪ ᱠᱟᱹᱴᱷᱤᱭᱟᱹ, ᱤᱥᱠᱮ ᱵᱟᱫ ᱪᱟᱞᱟᱜ ᱦᱩᱭᱩᱜᱼᱟ ᱵᱷᱚᱜᱽᱱᱟᱰᱤ᱾ ᱴᱷᱤᱠ ᱜᱮᱭᱟ, ᱛᱚ ᱪᱮᱫ ᱞᱮᱠᱟ ᱵᱚᱱ ᱢᱟᱱᱟᱣ ᱮᱫᱟ ᱛᱮᱦᱮᱧ ᱦᱟᱸᱜ ᱵᱷᱚᱜᱽᱱᱟᱰᱤ ᱨᱮ ᱦᱩᱞ ᱢᱟᱦᱟ? ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱟᱨ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱫᱚ ᱯᱟᱸᱪ ᱠᱟᱹᱴᱷᱤᱭᱟᱹ ᱠᱨᱟᱱᱛᱤ ᱥᱛᱷᱚᱞ ᱥᱟᱢᱟᱝ ᱞᱟᱠᱷᱟ ᱨᱮᱭᱟᱜ ᱱᱟᱡᱟᱨᱟ ᱠᱟᱱᱟ, ᱪᱮᱫ ᱞᱮᱠᱟ ᱦᱚᱲ ᱠᱚ ᱦᱮᱡ ᱵᱟᱲᱟᱣ ᱠᱟᱱᱟ᱾ ᱟᱨ ᱱᱚᱜᱼᱚ ᱱᱚᱝᱠᱟ ᱤᱧ ᱦᱤᱡᱩᱜ ᱠᱟᱱ ᱛᱟᱵᱚᱱᱟ, ᱟᱨ ᱵᱟᱨ ᱦᱚᱲ ᱜᱟᱱ ᱫᱚᱠᱤᱱ ᱞᱟᱦᱟᱣ ᱠᱟᱱᱟ᱾ ᱴᱷᱤᱠ ᱜᱮᱭᱟ, ᱛᱚᱵᱮ ᱚᱸᱰᱮ ᱵᱚᱱ ᱵᱚᱞᱚ ᱞᱮᱱ ᱜᱮ᱾ ᱱᱤᱛᱚᱜ ᱫᱚ ᱛᱷᱚᱲᱟ ᱜᱟᱱ ᱫᱚᱨᱥᱚᱱ ᱵᱟᱲᱟ ᱦᱩᱭ ᱞᱮᱱ ᱜᱮ, ᱤᱥᱠᱮ ᱵᱚᱱ ᱪᱟᱞᱟᱜᱼᱟ ᱵᱷᱚᱜᱽᱱᱟᱰᱤ᱾ ᱱᱚᱸᱰᱮ ᱵᱚᱱ ᱦᱤᱡᱩᱜ ᱠᱷᱟᱱ ᱱᱚᱜᱼᱚ ᱱᱚᱝᱠᱟ ᱪᱟᱯᱯᱚᱞ ᱠᱚ ᱯᱟᱱᱟᱦᱤ ᱠᱚ ᱵᱟᱨᱦᱮ ᱨᱮ ᱛᱩᱫ ᱠᱟᱜ ᱦᱩᱭᱩᱜ ᱠᱟᱱᱟ᱾ ᱟᱨ ᱱᱚᱜᱼᱚ ᱱᱚᱣᱟ ᱠᱟᱱᱟ ᱮᱱᱴᱨᱮᱱᱥ ᱜᱮᱴ᱾ ᱵᱷᱤᱛᱨᱤ ᱞᱮ ᱵᱚᱞᱚᱜ ᱞᱟᱹᱜᱤᱫ, ᱱᱩᱠᱤᱱ ᱠᱤᱱ ᱵᱚᱞᱚᱜ ᱠᱟᱱᱟ, ᱞᱟᱦᱟᱣ ᱠᱟᱱᱟ ᱠᱤᱱ᱾ ᱟᱨ ᱱᱤᱭᱟᱹ ᱫᱚ ᱯᱟᱸᱪ ᱠᱟᱹᱴᱷᱤᱭᱟᱹ ᱨᱮᱭᱟᱜ ᱵᱟᱲᱮ ᱫᱟᱨᱮ ᱠᱨᱟᱱᱛᱤ ᱥᱛᱷᱚᱞ᱾ ᱟᱨ ᱦᱚᱲ ᱵᱚᱱ ᱧᱮᱞ ᱫᱟᱲᱮ ᱠᱚ ᱠᱟᱱᱟ, ᱱᱤᱱᱟᱹᱜ ᱰᱷᱮᱨ ᱠᱚ ᱱᱤᱛ ᱠᱚ ᱡᱟᱨᱣᱟ ᱠᱟᱱᱟ᱾ ᱥᱚᱢᱚᱭ ᱵᱚᱱ ᱧᱮᱞ ᱞᱮᱠᱷᱟᱱ 11:30 ᱦᱩᱭᱩᱜ ᱠᱟᱱᱟ ᱦᱟᱸᱜ᱾ ᱧᱮᱞᱮᱫ 30 ᱡᱩᱱ ᱦᱩᱞ ᱢᱟᱦᱟ ᱦᱚᱦᱚᱭᱟᱵᱚᱱ, ᱦᱩᱞᱟᱹᱥᱟᱵᱚᱱ, ᱥᱤᱫᱩ ᱠᱟᱹᱱᱦᱩ ᱢᱟᱱ ᱫᱚᱵᱚᱱ ᱡᱤᱭᱟᱹᱲ ᱛᱟᱹᱠᱤᱱᱟ, ᱡᱤᱭᱟᱹᱲ ᱛᱟᱹᱠᱤᱱᱟ, ᱥᱤᱫᱩ ᱠᱟᱹᱱᱦᱩ ᱢᱟᱱ ᱫᱚᱵᱚᱱ ᱡᱤᱭᱟᱹᱲ ᱛᱟᱹᱠᱤᱱᱟ᱾ ᱱᱤᱛᱚᱜ ᱱᱚᱣᱟ ᱵᱟᱲᱮ ᱫᱟᱨᱮ ᱴᱷᱮᱡ ᱥᱮ ᱯᱟᱸᱪ ᱠᱟᱹᱴᱷᱤᱭᱟᱹ ᱨᱮ ᱯᱷᱳᱴᱳ ᱵᱟᱲᱟ ᱠᱟᱛᱮ ᱱᱤᱛᱚᱜ ᱞᱮ ᱪᱟᱞᱟᱜ ᱠᱟᱱᱟ ᱵᱷᱚᱜᱽᱱᱟᱰᱤ᱾ ᱟᱨ ᱱᱩᱠᱤᱱ ᱢᱮᱱᱟᱜ ᱠᱤᱱᱟ ᱤᱧ ᱥᱚᱸᱜᱮ ᱨᱮ, ᱥᱟᱢᱩᱭᱮᱞ ᱟᱨ ᱥᱤᱢᱚᱱ᱾ ᱪᱮᱫ ᱛᱚᱵᱮ ᱱᱚᱰᱮ ᱦᱩᱭᱱᱟ ᱱᱚᱰᱮ ᱫᱚ? ᱥᱮ ᱵᱟᱝ ᱦᱩᱭ ᱠᱟᱱᱟ, ᱥᱤᱢᱚᱱ? ᱴᱷᱤᱠ ᱜᱮᱭᱟ, ᱦᱩᱭᱱᱟ᱾ ᱱᱚᱰᱮ ᱫᱚ ᱱᱤᱛᱚᱜ ᱫᱚ ᱦᱟᱸᱰᱮ ᱯᱟᱹᱨᱤ᱾ ᱞᱟᱦᱟ ᱨᱮᱞᱮ ᱦᱮᱡ ᱠᱟᱱ ᱛᱮ ᱤᱱᱟᱹᱜ ᱵᱷᱤᱲ ᱵᱷᱟᱲ ᱵᱟᱹᱱᱩᱜᱼᱟ᱾ ᱟᱨ ᱚᱱᱟ ᱵᱷᱤᱲ ᱵᱷᱟᱲ ᱥᱟᱭᱤᱰ ᱠᱷᱚᱡ ᱞᱮ ᱛᱟᱦᱮᱱ ᱠᱟᱱᱟ᱾ ᱵᱟᱰᱟᱭ ᱜᱮᱭᱟᱵᱚᱱ ᱞᱟᱦᱟ ᱫᱚᱢ ᱪᱮᱫ ᱞᱮᱠᱟ ᱦᱩᱭ ᱞᱮᱱᱟ, ᱚᱱᱟᱛᱮ ᱟᱞᱮ ᱫᱚ ᱛᱷᱚᱲᱟ ᱜᱟᱱ ᱞᱟᱦᱟ ᱨᱮᱞᱮ ᱦᱮᱡ ᱠᱟᱱᱟ᱾ ᱟᱨ ᱴᱷᱤᱠ ᱜᱮᱭᱟ ᱵᱚᱱ ᱪᱟᱞᱟᱣ ᱞᱮᱱ ᱜᱮ ᱦᱟᱸᱰᱮ ᱯᱟᱹᱨᱤ᱾ ᱟᱨ ᱱᱤᱛ ᱦᱚᱲ ᱠᱚ ᱦᱤᱡᱩᱜ ᱠᱟᱱᱟ, ᱧᱮᱞ ᱫᱟᱲᱮ ᱠᱚ ᱠᱟᱱᱟ ᱵᱚᱱ ᱛᱤᱱᱟᱹᱜ ᱜᱟᱫᱮᱞ ᱜᱟᱫᱮᱞ ᱦᱚᱲ ᱠᱚ ᱦᱤᱡᱩᱜ ᱠᱟᱱᱟ᱾ ᱱᱤᱛᱚᱜ ᱯᱟᱸᱪ ᱠᱟᱹᱴᱷᱤᱭᱟᱹ ᱧᱮᱞ ᱠᱟᱛᱮ ᱱᱚᱜᱼᱚᱭ ᱵᱷᱚᱜᱽᱱᱟᱰᱤ ᱯᱟᱨᱠ ᱞᱮ ᱦᱮᱡ ᱠᱟᱱᱟ᱾ ᱱᱤᱭᱟᱹ ᱫᱚ ᱦᱩᱭᱱᱟ ᱵᱷᱚᱜᱽᱱᱟᱰᱤ ᱯᱟᱨᱠ ᱨᱮᱭᱟᱜ ᱮᱱᱴᱨᱮᱱᱥ ᱜᱮᱴ᱾ ᱟᱨ ᱵᱚᱱ ᱧᱮᱞ ᱫᱟᱲᱮ ᱠᱚ ᱠᱟᱱᱟ ᱛᱤᱱᱟᱹᱜ ᱦᱚᱲ ᱱᱚᱣᱟ ᱥᱟᱢᱟᱝ ᱨᱮ, ᱥᱟᱢᱟᱝ ᱞᱟᱠᱷᱟ ᱨᱮᱦᱚᱸ ᱢᱮᱱᱟᱜ ᱠᱚᱣᱟ᱾ ᱱᱩᱠᱤᱱ ᱱᱚᱜᱼᱚᱭ ᱱᱚᱛᱮ ᱠᱤᱱ ᱪᱟᱞᱟᱣ ᱠᱟᱱᱟ, ᱛᱷᱚᱲᱟ ᱜᱟᱱ ᱯᱷᱨᱮᱥ ᱟᱯ ᱦᱩᱭᱩᱜ ᱠᱟᱱᱟ, ᱪᱮᱫᱟᱜ ᱥᱮ ᱜᱟᱹᱰᱤ ᱛᱮ ᱦᱮᱡ ᱦᱩᱭ ᱠᱟᱱᱟ᱾ ᱴᱷᱤᱠ ᱜᱮᱭᱟ, ᱵᱷᱤᱛᱨᱤ ᱵᱚᱱ ᱪᱟᱞᱟᱣ ᱞᱮᱱ ᱜᱮ ᱟᱨ ᱪᱮᱫ ᱞᱮᱠᱟ ᱢᱟᱦᱚᱞ ᱵᱚᱱ ᱧᱮᱞᱟ ᱦᱟᱸᱜ᱾ ᱱᱤᱛᱚᱜ ᱱᱚᱜᱼᱚᱭ ᱯᱟᱨᱠ ᱞᱮ ᱵᱚᱞᱚᱜ ᱞᱟᱹᱜᱤᱫ ᱦᱟᱸᱜ, ᱟᱨ ᱱᱚᱜᱼᱚ ᱱᱚᱝᱠᱟ ᱮᱱᱴᱨᱮᱱᱥ ᱠᱚ ᱥᱟᱡᱟᱣ ᱠᱟᱫᱟ, ᱛᱤᱱᱟᱹᱜ ᱢᱚᱡᱽ᱾ ᱛᱚ ᱱᱤᱛᱚᱜ ᱞᱮ ᱵᱚᱞᱚᱜ ᱞᱟᱹᱜᱤᱫ᱾ ᱯᱷᱳᱴᱳ ᱟᱵᱚᱱ? ᱪᱟᱞᱮ ᱥᱩᱨ ᱜᱩᱨᱩ ᱡᱤᱜᱽᱨᱤ ᱦᱟᱸᱜ᱾ ᱛᱚ ᱵᱚᱞᱚᱜ ᱠᱟᱱᱟᱞᱮ ᱱᱤᱛᱚᱜ ᱫᱚ, ᱱᱚᱜᱼᱚ ᱱᱚᱝᱠᱟ ᱠᱚ ᱥᱟᱡᱟᱣ ᱠᱟᱫᱟ ᱢᱚᱡᱽ ᱜᱮ᱾ ᱟᱨ ᱜᱚᱜᱚ ᱛᱟᱠᱚ, ᱢᱟᱹᱭ ᱛᱟᱠᱚ ᱟᱭᱢᱟ ᱰᱷᱮᱨ᱾ ᱟᱨ ᱱᱤᱛ ᱵᱚᱱ ᱧᱮᱞ ᱞᱮᱠᱷᱟᱡ 12:15 ᱜᱟᱱ ᱦᱩᱭ ᱠᱟᱱᱟ, ᱛᱤᱠᱤᱱ ᱛᱤᱠᱤᱱ ᱦᱩᱭ ᱠᱟᱱᱟ, ᱚᱱᱟᱛᱮ ᱚᱱᱟ ᱤᱭᱟᱹᱛᱮ ᱤᱱᱟᱹᱜ ᱫᱚ ᱵᱟᱝ ᱵᱷᱤᱲᱟ᱾ ᱟᱨ ᱱᱤᱛ ᱢᱟᱪᱷᱟ ᱜᱮ ᱥᱤᱛᱩᱝ ᱟᱹᱭᱠᱟᱹᱜ ᱠᱟᱱ ᱛᱟᱦᱮᱸᱱᱟ, ᱮᱱᱟᱱ ᱫᱚ ᱢᱚᱡᱽ ᱜᱮ ᱨᱤᱢᱤᱞ ᱨᱤᱢᱤᱞ ᱞᱮ ᱦᱮᱡ ᱠᱟᱱᱟ᱾ ᱴᱷᱤᱠ ᱜᱮᱭᱟ, ᱱᱚᱣᱟ ᱠᱚᱨᱮ ᱵᱚᱱ ᱫᱟᱬᱟ ᱠᱟᱜ ᱨᱮᱜᱮ᱾ ᱪᱟᱵᱟᱜ ᱞᱟᱣᱲᱟ᱾ ᱛᱚ ᱱᱚᱣᱟ ᱯᱟᱨᱠ ᱞᱮ ᱵᱚᱞᱚ ᱠᱟᱱᱟ, ᱥᱤᱫᱩ ᱠᱟᱹᱱᱦᱩ ᱯᱟᱨᱠ, ᱟᱨ ᱱᱚᱜᱼᱚᱭ ᱞᱮ ᱛᱤᱭᱳᱜ ᱮᱫ ᱠᱟᱱᱟ ᱦᱟᱸᱜ ᱥᱴᱮᱪᱩ ᱚᱠᱟᱨᱮ ᱢᱮᱱᱟᱜ ᱠᱚ᱾ ᱟᱨ ᱱᱚᱜᱼᱚ ᱱᱚᱝᱠᱟ ᱞᱮ ᱵᱚᱞᱚᱜ ᱠᱟᱱᱟ, ᱟᱨ ᱢᱟᱹᱭ ᱛᱟᱠᱚ ᱵᱤᱴᱤ ᱛᱟᱠᱚ ᱠᱚ ᱞᱟᱦᱟ ᱵᱟᱲᱟᱣ ᱟᱠᱟᱱ ᱛᱟᱞᱮᱭᱟ᱾ ᱛᱚ ᱱᱤᱭᱟᱹ ᱦᱩᱭᱱᱟ ᱚᱠᱟᱨᱮ ᱢᱤᱰᱤᱞ ᱮᱨᱤᱭᱟ ᱨᱮ ᱦᱩᱭᱱᱟ, ᱱᱚᱸᱰᱮ ᱫᱚ ᱥᱴᱮᱪᱩ ᱢᱮᱱᱟᱜ ᱠᱤᱱᱟ, ᱱᱚᱸᱰᱮ ᱥᱤᱫᱩ ᱠᱟᱹᱱᱦᱩ ᱨᱮᱭᱟᱜ ᱪᱟᱸᱫᱽ ᱵᱷᱟᱭᱨᱳ, ᱟᱨ ᱦᱟᱱᱟ ᱱᱟᱱᱛᱮ ᱨᱮᱫᱚ ᱯᱷᱩᱞᱳ ᱡᱷᱟᱱᱳ᱾ ᱟᱨ ᱦᱚᱲ ᱵᱚᱱ ᱧᱮᱞ ᱫᱟᱲᱮ ᱠᱚ ᱠᱟᱱᱟ, ᱱᱤᱝᱠᱟ ᱢᱮᱱᱟᱜ ᱠᱚᱣᱟ, ᱱᱤᱱᱟᱹᱜ ᱠᱚ ᱥᱮᱴᱮᱨ ᱠᱟᱱᱟ ᱱᱤᱛᱚᱜ᱾ ᱥᱚᱢᱚᱭ ᱵᱚᱱ ᱧᱮᱞ ᱞᱮᱠᱷᱟᱱ 12:30 ᱵᱟᱡᱮ ᱠᱟᱱᱟ ᱦᱟᱸᱜ᱾ ᱟᱨ ᱦᱟᱸᱰᱮ ᱯᱩᱨᱟᱹ ᱵᱷᱤᱲ, ᱯᱟᱥᱮᱡ ᱵᱟᱵᱚᱱ ᱫᱟᱲᱮᱭᱟᱜᱼᱟ ᱚᱸᱰᱮ ᱫᱚ᱾ ᱦᱟᱥᱟ ᱞᱟᱹᱜᱤᱫ ᱛᱮ 30 ᱡᱩᱱ ᱨᱮ᱾ ᱦᱟᱥᱟ ᱞᱟᱹᱜᱤᱫ ᱛᱮ 30 ᱡᱩᱱ ᱨᱮ᱾ ᱵᱷᱤᱴᱟᱹ ᱞᱟᱹᱜᱤᱫ ᱛᱮ ᱵᱷᱚᱜᱽᱱᱟᱰᱤᱦᱤ ᱨᱮ᱾ ᱱᱤᱛᱚᱜ ᱯᱟᱨᱠ ᱨᱮ ᱧᱮᱞ ᱢᱚᱠᱚᱧ ᱠᱟᱛᱮ ᱱᱤᱛᱚᱜ ᱫᱚᱞᱮ ᱪᱟᱞᱟᱜ ᱠᱟᱱᱟ ᱥᱤᱫᱩ ᱠᱟᱹᱱᱦᱩ ᱵᱚᱝᱥᱚᱡᱟᱜ ᱚᱲᱟᱜ ᱧᱮᱞ᱾ ᱴᱷᱤᱠ ᱜᱮᱭᱟ, ᱛᱚᱵᱮ ᱚᱸᱰᱮ ᱵᱚᱱ ᱥᱮᱴᱮᱨ ᱞᱮᱱ ᱜᱮᱵᱚᱱ ᱧᱮᱞᱟ᱾ ᱟᱨ ᱚᱱᱠᱟ ᱠᱚ ᱥᱟᱡᱟᱣ ᱟᱠᱟᱫ ᱛᱟᱦᱮᱱᱟ᱾ ᱟᱹᱰᱤ ᱦᱚᱲ ᱧᱮᱞ ᱠᱟᱛᱮ ᱠᱚ ᱨᱩᱣᱟᱹᱲ ᱠᱟᱱᱟ ᱟᱨ ᱟᱫᱷᱚᱢ ᱫᱚᱠᱚ ᱦᱤᱡᱩᱜ ᱠᱟᱱᱟ᱾ ᱛᱚ ᱱᱚᱜᱼᱚᱭ ᱱᱤᱛ ᱞᱮ ᱢᱚᱦᱰᱟᱣ ᱠᱟᱱᱟ ᱥᱤᱫᱩ ᱠᱟᱹᱱᱦᱩ ᱵᱚᱝᱥᱚᱡᱟᱜ ᱚᱲᱟᱜ ᱧᱮᱞ᱾ ᱟᱨ ᱥᱟᱢᱟᱝ ᱨᱮ ᱧᱮᱞ ᱧᱟᱢᱚᱜ ᱠᱟᱱ ᱚᱱᱟ ᱫᱚ ᱥᱤᱫᱩ ᱠᱟᱹᱱᱦᱩ ᱵᱚᱝᱥᱚᱡᱟᱜ ᱚᱲᱟᱜ ᱠᱟᱱᱟ᱾ ᱟᱨ ᱵᱷᱤᱲ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱵᱷᱤᱲ ᱠᱟᱱᱟ᱾ ᱟᱞᱮ ᱦᱚᱸ ᱱᱚᱝᱠᱟ ᱞᱮ ᱪᱟᱞᱟᱜ ᱠᱟᱱᱟ, ᱟᱫᱚᱢ ᱠᱚᱫᱚ ᱧᱮᱞ ᱠᱟᱛᱮ ᱠᱚ ᱨᱩᱣᱟᱹᱲ ᱠᱟᱱᱟ᱾ ᱵᱷᱤᱲ ᱤᱭᱟᱹ ᱛᱮᱜᱮ ᱪᱮᱫ ᱞᱮᱠᱟ ᱵᱚᱱ ᱵᱚᱞᱚᱜᱼᱟ? ᱵᱚᱞᱚ ᱫᱟᱲᱮ ᱜᱮᱭᱟ ᱵᱚᱱ ᱛᱚ? ᱚᱸᱰᱮ ᱜᱮᱴ ᱢᱟ ᱦᱟᱝ᱾ ᱛᱚ ᱱᱚᱜᱼᱚᱭ ᱞᱮ ᱵᱚᱞᱚᱜ ᱞᱟᱹᱜᱤᱫ ᱱᱚᱸᱰᱮ ᱵᱚᱝᱥᱚᱡᱽ ᱯᱚᱨᱤᱵᱟᱨᱟᱜ ᱚᱲᱟᱜ᱾ ᱟᱨ ᱫᱚᱨᱥᱚᱠ ᱵᱚᱱ ᱧᱮᱞ ᱫᱟᱲᱮ ᱠᱟᱱᱟ, ᱤᱱᱟᱹᱜ ᱠᱚ ᱦᱮᱡ ᱟᱠᱟᱱᱟ, ᱟᱨᱦᱚᱸ ᱦᱤᱡᱩᱜ ᱨᱮᱜᱮ ᱢᱮᱱᱟᱜ ᱠᱚᱣᱟ᱾ ᱛᱚ ᱴᱷᱤᱠ ᱜᱮᱭᱟ, ᱚᱸᱰᱮ ᱵᱚᱱ ᱵᱚᱞᱚ ᱞᱮᱱ ᱜᱮ, ᱵᱷᱟᱲ ᱵᱷᱤᱲ ᱜᱮᱭᱟ ᱦᱟᱸᱜ᱾ ᱦᱮᱸ? ᱪᱮᱫ ᱞᱮᱠᱟ? ᱵᱟᱢ ᱦᱤᱡᱩᱜ, ᱵᱟᱢ ᱪᱟᱞᱟᱜ ᱟᱢ ᱫᱚ? ᱠᱷᱟᱹᱞᱤᱜᱼᱟ ᱦᱟᱸᱜ, ᱚᱱᱠᱟ ᱜᱮ ᱦᱟᱸᱜ᱾ ᱠᱷᱟᱹᱞᱤᱜᱼᱟ ᱦᱟᱸᱜ᱾ ᱚᱱᱠᱟᱧ ᱵᱚᱞᱚᱜ ᱠᱟᱱᱟ᱾ ᱚᱠᱟ ᱥᱮᱫ ᱠᱚ ᱥᱮᱱ ᱵᱚᱸᱜᱟ 30 ᱡᱩᱱ ᱦᱩᱞ ᱢᱟᱦᱟ ᱦᱚᱦᱚᱭᱟᱵᱚᱱ, ᱦᱩᱞᱟᱹᱥᱟᱵᱚᱱ, ᱥᱤᱫᱩ ᱠᱟᱹᱱᱦᱩ ᱢᱟᱱ ᱫᱚᱵᱚᱱ ᱡᱤᱭᱟᱹᱲ ᱛᱟᱹᱠᱤᱱᱟ, ᱡᱤᱭᱟᱹᱲ ᱛᱟᱹᱠᱤᱱᱟ᱾ ᱥᱤᱫᱩ ᱠᱟᱹᱱᱦᱩ ᱢᱟᱱ ᱫᱚᱵᱚᱱ ᱡᱤᱭᱟᱹᱲ ᱛᱟᱹᱠᱤᱱᱟ᱾ ᱮᱴᱟᱜ ᱚᱲᱟᱜ ᱨᱮᱞᱮ ᱵᱚᱞᱚᱜ ᱠᱟᱱᱟ᱾ ᱱᱚᱣᱟᱴᱟᱜ ᱩᱱᱠᱩᱣᱟᱜ ᱵᱚᱝᱥᱚᱡᱟᱜ ᱚᱲᱟᱜ ᱠᱟᱱ ᱜᱮᱭᱟ᱾ ᱟᱨ ᱱᱚᱝᱠᱟ ᱠᱚ ᱥᱟᱡᱟᱣ ᱠᱟᱫᱟ ᱢᱚᱡᱽ ᱜᱮ᱾ ᱟᱨ ᱱᱚᱣᱟ ᱵᱟᱨᱦᱮ ᱱᱟᱠᱷᱟ ᱨᱮᱱ ᱫᱚᱨᱥᱚᱠ ᱜᱟᱱ ᱠᱟᱱᱟ ᱠᱚ ᱱᱚᱣᱟ ᱠᱚᱨᱮ ᱫᱚ᱾ ᱟᱨ ᱱᱚᱜᱼᱚᱭ ᱞᱮ ᱵᱚᱞᱚᱜ ᱠᱟᱱᱟ ᱵᱷᱤᱛᱨᱤ ᱥᱮᱫ᱾ ᱟᱨ ᱵᱚᱱ ᱧᱮᱞ ᱫᱟᱲᱮᱭᱟᱜ ᱠᱚᱣᱟ ᱵᱷᱤᱲ ᱪᱮᱫ ᱞᱮᱠᱟ᱾ ᱞᱚᱞᱚ ᱜᱮ ᱟᱹᱭᱠᱟᱹᱜ ᱠᱟᱱᱟ, ᱞᱚᱞᱚ ᱟᱹᱭᱠᱟᱹᱜ ᱠᱟᱱᱟ᱾ ᱛᱚ ᱱᱤᱭᱟᱹ ᱠᱟᱱ ᱛᱟᱠᱚᱣᱟ ᱠᱩᱧ ᱥᱮ ᱰᱟᱹᱰᱤ᱾ ᱥᱩᱨ ᱪᱟᱞᱟᱜ ᱞᱟᱹᱜᱤᱫ ᱞᱮ ᱠᱳᱥᱤᱥ ᱮᱫᱟ, ᱢᱮᱱᱠᱷᱟᱱ ᱟᱹᱰᱤ ᱵᱷᱤᱲ ᱜᱮᱭᱟ᱾ ᱪᱮᱫ ᱞᱮᱠᱟ ᱞᱮ ᱥᱮᱴᱮᱨ ᱫᱟᱲᱮᱭᱟᱜ ᱠᱟᱱᱟ ᱥᱮ ᱵᱟᱝ ᱚᱸᱰᱮ ᱦᱟᱹᱵᱤᱡ᱾ ᱥᱮ ᱩᱱᱤ ᱞᱟᱦᱟ ᱠᱟᱱᱟ ᱥᱤᱫᱩ ᱠᱟᱹᱱᱦᱩ ᱵᱟᱝᱥᱟᱭᱟᱜ ᱚᱲᱟᱜ, ᱟᱨ ᱱᱚᱰᱮ ᱨᱟᱪᱟ ᱨᱮᱜᱮ ᱩᱱᱠᱤᱱᱟᱜ ᱢᱩᱨᱛᱤ ᱠᱚ ᱵᱮᱱᱟᱣ ᱠᱟᱫᱟ, ᱯᱨᱚᱛᱤᱢᱟ᱾ ᱟᱨ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱦᱚᱲ ᱠᱚ ᱦᱤᱡᱩᱜ ᱠᱟᱱᱟ, ᱛᱮᱦᱮᱧ ᱱᱚᱰᱮ ᱠᱚ ᱯᱩᱡᱟᱹ ᱯᱟᱴ ᱮᱫᱟ᱾ ᱟᱨ ᱟᱞᱮ ᱞᱮ ᱱᱚᱰᱮ ᱞᱮ ᱧᱮᱞ ᱠᱮᱫᱟ, ᱟᱨ ᱞᱮ ᱪᱟᱞᱟᱜ ᱞᱟᱹᱜᱤᱫ ᱚᱠᱟ ᱥᱮᱫ ᱞᱮ ᱧᱮᱞᱮᱫ ᱠᱟᱱᱟ, ᱢᱚᱭᱫᱟᱱ ᱥᱮᱫ ᱪᱟᱞᱟᱜ ᱦᱩᱭᱩᱜᱼᱟ, ᱚᱱᱛᱮ ᱵᱟᱞᱮ ᱪᱟᱞᱟᱣ ᱠᱟᱱᱟ᱾ ᱟᱨ ᱱᱮᱜᱼᱮ ᱱᱤᱭᱟᱹ ᱠᱚᱨᱮ ᱠᱤᱱ ᱩᱢᱩᱞ ᱵᱟᱲᱟ ᱠᱟᱱᱟ, ᱟᱹᱰᱤ ᱥᱤᱛᱩᱝ ᱠᱟᱱᱟ᱾ ᱱᱚᱣᱟ ᱠᱚᱨᱮ ᱯᱮᱲᱟ ᱦᱚᱲ ᱢᱮᱱᱟᱜ ᱠᱚᱣᱟ ᱢᱚᱡᱽ ᱜᱮ, ᱩᱱᱠᱩ ᱦᱚᱸᱠᱚ ᱞᱟᱸᱜᱟᱣ ᱠᱟᱱᱟ ᱟᱨ ᱩᱱᱠᱩ ᱟᱜᱼᱥᱟᱨ ᱠᱚ ᱟᱹᱜᱩ ᱠᱟᱫᱟ᱾ ᱢᱤᱱᱤᱴ ᱨᱮ ᱚᱱᱟ ᱠᱚ ᱜᱟᱞᱢᱟᱨᱟᱣ᱾ ᱱᱤᱛᱚᱜ ᱥᱤᱫᱩ ᱠᱟᱹᱱᱦᱩ ᱵᱟᱝᱥᱟᱭᱟᱜ ᱚᱲᱟᱜ ᱦᱚᱸᱞᱮ ᱧᱮᱞ ᱠᱮᱫᱟ ᱟᱨ ᱯᱟᱨᱠ ᱦᱚᱸᱞᱮ ᱜᱷᱩᱢᱟᱹᱣ ᱮᱱᱟ᱾ ᱟᱨ ᱱᱤᱛᱚᱜ ᱞᱮ ᱪᱟᱞᱟᱜ ᱠᱟᱱᱟ ᱢᱚᱭᱫᱟᱱ ᱥᱮᱫ, ᱚᱱᱛᱮ ᱨᱮ ᱪᱮᱫ ᱠᱚ ᱞᱟᱜᱟᱣ ᱠᱟᱱᱟ, ᱪᱮᱫ ᱠᱚ ᱦᱩᱭᱩᱜ ᱠᱟᱱᱟ, ᱪᱮᱫ ᱠᱚ ᱮᱠᱴᱤᱵᱷᱤᱴᱤ ᱦᱩᱭᱩᱜ ᱠᱟᱱᱟ, ᱧᱮᱞ ᱟᱵᱚᱱ᱾ ᱴᱷᱤᱠ ᱜᱮᱭᱟ, ᱚᱱᱛᱮ ᱵᱚᱱ ᱥᱮᱴᱮᱨ ᱞᱮᱱ ᱜᱮ ᱱᱤᱛᱚᱜ ᱫᱚ᱾ ᱫᱟᱠᱟ ᱡᱚᱢ ᱫᱚ ᱛᱤᱨᱮ? ᱫᱟᱠᱟ ᱡᱚᱢ ᱛᱤᱨᱮᱢ ᱤᱫᱤᱭᱮᱫ ᱵᱚᱱᱟ? ᱫᱟᱠᱟ ᱡᱚᱢ ᱨᱮᱭᱟᱜ ᱵᱮᱵᱚᱥᱛᱷᱟ ᱢᱮᱱᱟᱜᱼᱟ? ᱫᱟᱠᱟ ᱡᱚᱢ ᱨᱮᱭᱟᱜ ᱵᱮᱵᱚᱥᱛᱷᱟ ᱢᱮᱱᱟᱜᱼᱟ, ᱚᱸᱰᱮ ᱞᱮ ᱪᱟᱞᱟᱜᱼᱟ᱾ ᱛᱷᱚᱲᱟ ᱜᱟᱱ ᱠᱚ ᱯᱷᱳᱱ ᱠᱟᱫᱟ, ᱟᱫᱚ ᱦᱟᱸᱜ ᱞᱮ ᱜᱷᱩᱢᱟᱹᱣ ᱜᱷᱩᱢᱟᱹᱣ ᱛᱮᱞᱮ ᱪᱟᱞᱟᱜ ᱠᱟᱱᱟ ᱦᱟᱸᱜ᱾ ᱟᱞᱮ ᱞᱮ ᱪᱟᱞᱟᱜ ᱠᱟᱱᱟ ᱫᱟᱠᱟ ᱡᱚᱢ, ᱟᱨ ᱚᱠᱟᱴᱟᱜ ᱴᱤᱝᱠᱩ ᱡᱤᱭᱟ? ᱟᱵᱚ ᱫᱟᱠᱟ ᱡᱚᱢ ᱠᱟᱛᱮ ᱵᱚᱱ ᱫᱟᱬᱟᱭᱟ ᱦᱟᱸᱜ ᱢᱚᱭᱫᱟᱱ ᱠᱚᱨᱮ, ᱪᱮᱫ ᱠᱚ ᱢᱮᱱᱟᱜᱼᱟ ᱵᱟᱹᱱᱩᱜᱼᱟ, ᱪᱮᱫ ᱠᱚ ᱦᱩᱭᱩᱜ ᱠᱟᱱᱟ ᱵᱟᱝ ᱦᱩᱭᱩᱜ ᱠᱟᱱᱟ᱾ ᱯᱷᱟᱥᱴ ᱫᱚ ᱯᱮᱴ ᱯᱩᱡᱟ, ᱤᱥᱠᱮ ᱵᱟᱫ ᱫᱚ ᱵᱟᱫ ᱢᱮ ᱪᱮᱫ ᱧᱮᱞ ᱡᱟᱹᱨᱩᱲᱟ᱾ ᱱᱤᱛᱚᱜ ᱫᱚ ᱢᱚᱭᱫᱟᱱ ᱥᱮᱫ ᱞᱮ ᱵᱚᱞᱚᱜ ᱠᱟᱱᱟ᱾ ᱱᱚᱛᱮ ᱨᱮ ᱪᱮᱫ ᱠᱚ ᱫᱚᱠᱟᱱ ᱠᱟᱫᱟ ᱥᱮ ᱪᱮᱫ ᱠᱚ ᱧᱟᱢᱚᱜ ᱠᱟᱱᱟ, ᱚᱱᱟ ᱠᱚᱞᱮ ᱧᱮᱞ ᱞᱟᱹᱜᱤᱫ᱾ ᱴᱷᱤᱠ ᱜᱮᱭᱟ, ᱵᱚᱱ ᱵᱚᱞᱚ ᱞᱮᱱ ᱜᱮ ᱛᱚᱵᱮ ᱱᱚᱣᱟ ᱵᱷᱤᱲ ᱨᱮ, ᱟᱨ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱵᱷᱤᱲᱟ ᱢᱮᱱᱛᱮ᱾ ᱱᱤᱭᱟᱹ ᱫᱚ ᱢᱚᱭᱫᱟᱱ ᱞᱟᱠᱷᱟ ᱨᱮᱭᱟᱜ ᱱᱟᱡᱟᱨᱟ ᱠᱟᱱᱟ᱾ ᱟᱨ ᱜᱚᱜᱚ ᱡᱚᱱᱟ ᱠᱚ, ᱵᱟᱵᱟ ᱡᱚᱱᱟ ᱠᱚ, ᱡᱚᱛᱚ ᱦᱚᱲ ᱚᱱᱠᱟ ᱠᱚ ᱦᱮᱡ ᱟᱠᱟᱱᱟ᱾ ᱚᱠᱟ ᱥᱮᱫ ᱠᱷᱚᱱ ᱵᱚᱱ ᱮᱦᱚᱵᱟ, ᱱᱚᱛᱮ ᱠᱷᱚᱱ ᱥᱮ ᱚᱠᱟ ᱥᱮᱫ ᱠᱷᱚᱱ? ᱡᱟᱦᱟᱸ ᱥᱮᱫ ᱠᱷᱚᱱ ᱜᱮ᱾ ᱥᱮ ᱵᱚᱱ ᱵᱚᱞᱚᱜᱼᱟ ᱟᱨ ᱢᱤᱫ ᱫᱚᱢ ᱚᱱᱛᱮ? ᱵᱟᱵᱚᱱ ᱵᱚᱞᱚᱜᱼᱟ ᱥᱮ ᱵᱟᱝ? ᱱᱚᱣᱟ ᱠᱚᱨᱮ ᱵᱚᱱ ᱧᱮᱞ ᱞᱮᱜᱮ ᱪᱮᱫ ᱠᱚᱠᱚ ᱟᱹᱜᱩ ᱠᱟᱫᱟ᱾ ᱧᱮᱧᱮᱞ ᱞᱟᱹᱜᱤᱫ ᱦᱚᱸ ᱚᱱᱠᱟ ᱠᱩᱲᱤ ᱦᱚᱲᱟᱜ ᱢᱟᱞᱟ ᱠᱚ, ᱥᱟᱠᱚᱢ ᱠᱚ ᱟᱨ ᱪᱮᱫ ᱠᱚᱠᱚ ᱢᱮᱛᱟᱜᱼᱟ, ᱱᱤᱭᱟᱹ ᱨᱩᱢᱟᱞ ᱠᱚ ᱟᱨ ᱪᱮᱫ ᱠᱚ ᱫᱚᱠᱟᱱ ᱠᱚᱠᱚ ᱟᱹᱜᱩ ᱠᱟᱫᱟ, ᱧᱮᱞ ᱟᱵᱚᱱ ᱦᱟᱸᱜ᱾ ᱚᱸᱰᱮ ᱫᱚ ᱟᱵᱚ ᱦᱚᱲ ᱦᱚᱯᱚᱱᱟᱜ ᱯᱟᱹᱧᱪᱤ ᱥᱟᱹᱲᱤ ᱠᱚ ᱪᱮᱫ ᱠᱚ ᱢᱮᱱᱟᱜᱼᱟ᱾ ᱟᱨ ᱱᱚᱰᱮ ᱫᱚ ᱪᱮᱫ ᱟᱥᱟᱢ ᱥᱟᱹᱲᱤ ᱵᱟᱝ ᱧᱟᱢᱚᱜᱼᱟ? ᱮᱠᱮᱱ ᱦᱚᱲᱟᱜ ᱫᱮᱭᱟ ᱜᱮ ᱪᱤᱠᱟᱢ ᱧᱮᱞᱟ ᱚᱱᱟ ᱫᱚ ᱟᱫᱚ? ᱢᱮᱱᱟᱜᱼᱟ ᱟᱥᱟᱢ ᱥᱟᱹᱲᱤ᱾ ᱫᱮᱞᱟ ᱵᱚᱱ ᱧᱮᱞᱟ, ᱱᱚᱰᱮ ᱠᱤᱛᱟᱹᱵ ᱢᱮᱱᱟᱜᱼᱟ, ᱠᱤᱛᱟᱹᱵ ᱫᱚᱠᱟᱱ᱾ ᱵᱤᱧ ᱮᱱᱮᱡ ᱵᱟᱞᱟ, ᱵᱟᱠᱷᱟᱡ ᱵᱤᱧ ᱫᱚᱦᱚ ᱵᱟᱞᱟ ᱰᱟᱹᱞᱤᱡ ᱥᱮ ᱯᱚᱭᱥᱟ ᱫᱚᱦᱚ ᱵᱟᱞᱟ᱾ ᱱᱤᱛᱚᱜ ᱱᱚᱣᱟ ᱢᱚᱭᱫᱟᱱ ᱥᱮᱫ ᱠᱷᱚᱱᱟᱜ ᱟᱨᱦᱚᱸ ᱯᱟᱨᱠ ᱵᱷᱤᱛᱨᱤ ᱞᱮ ᱵᱚᱞᱚᱜ ᱠᱟᱱᱟ᱾ ᱱᱤᱛᱚᱜ ᱵᱷᱤᱲ ᱨᱮ ᱪᱮᱫ ᱞᱮᱠᱟ ᱵᱷᱤᱲ ᱠᱟᱱᱟ ᱚᱱᱟ ᱵᱚᱱ ᱧᱮᱞᱟ᱾ ᱟᱨ ᱱᱚᱣᱟ ᱢᱚᱭᱫᱟᱱ ᱥᱮᱫ ᱨᱮᱫᱚ ᱛᱤᱦᱤᱧ ᱫᱚ ᱪᱮᱫ ᱦᱚᱸ ᱵᱟᱹᱱᱩᱜᱼᱟ, ᱱᱚᱛᱮ ᱨᱮ ᱮᱠᱮᱱ ᱥᱟᱢᱟᱱ ᱠᱚ ᱟᱹᱠᱷᱨᱤᱧ ᱵᱟᱲᱟᱭᱮᱫᱟ, ᱫᱚᱠᱟᱱ ᱠᱚ ᱢᱮᱱᱟᱜᱼᱟ᱾ ᱟᱨᱦᱚᱸ ᱱᱤᱛ ᱚᱠᱛᱮ ᱵᱚᱱ ᱧᱮᱞ ᱞᱮᱠᱷᱟᱡ, ᱥᱚᱢᱚᱭ ᱵᱚᱱ ᱧᱮᱞ ᱞᱮᱠᱷᱟᱡ 3 ᱵᱟᱡᱮᱭᱮᱱᱟ᱾ 3 ᱵᱟᱡᱮ ᱨᱮᱭᱟᱜ ᱱᱟᱡᱟᱨ ᱦᱚᱸ ᱚᱱᱠᱟ ᱧᱮᱞᱚᱜ ᱠᱟᱱᱟ᱾ ᱱᱤᱛᱚᱜ ᱫᱚ ᱱᱚᱣᱟᱴᱟᱜ ᱯᱚᱪᱷᱤᱢ ᱱᱟᱠᱷᱟ ᱜᱮᱴ ᱠᱷᱚᱱ ᱞᱮ ᱵᱚᱞᱚᱜ ᱞᱟᱹᱜᱤᱫ᱾ ᱟᱨ ᱱᱚᱣᱟ ᱱᱟᱠᱷᱟ ᱨᱮᱭᱟᱜ ᱰᱮᱠᱳᱨᱮᱥᱚᱱ ᱫᱚ ᱠᱩᱪ ᱤᱥ ᱯᱨᱚᱠᱟᱨ ᱢᱮᱱᱟᱜᱼᱟ᱾ ᱟᱨ ᱦᱚᱲ ᱱᱤᱱᱟᱹᱜ ᱠᱨᱟᱣᱰ ᱢᱮᱱᱟᱜᱼᱟ, ᱱᱤᱱᱟᱹᱜ ᱠᱨᱟᱣᱰ ᱢᱮᱱᱟᱜ ᱞᱮᱭᱟ᱾ ᱮᱠᱮᱱ ᱵᱟᱵᱟ ᱦᱚᱲ ᱴᱷᱮᱱ ᱜᱮ ᱢᱮᱱᱟᱜᱼᱟ᱾ ᱚᱱᱟ ᱞᱮᱠᱷᱟ ᱜᱮ ᱦᱟᱯᱮ ᱞᱟᱦᱟ ᱧᱚᱜ᱾ ᱢᱚᱪᱟ ᱠᱚ᱾ ᱱᱤᱛᱚᱜ ᱞᱮ ᱨᱩᱣᱟᱹᱲ ᱠᱟᱱᱟ ᱚᱲᱟᱜ ᱛᱮ, ᱟᱨ ᱡᱟᱢ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱠᱮᱴᱮᱡ, ᱟᱹᱰᱤ ᱟᱸᱴ ᱞᱮ ᱡᱟᱢ ᱠᱟᱱᱟ, ᱯᱩᱨᱟᱹ ᱢᱮᱫᱦᱟ ᱠᱚ ᱜᱟᱨᱢᱟᱣ ᱠᱟᱱ ᱛᱟᱞᱮᱭᱟ ᱣᱮᱴᱤᱝ ᱣᱮᱴᱤᱝ ᱛᱮ᱾ ᱟᱫᱷᱟ ᱜᱷᱚᱱᱴᱟ ᱡᱟᱢ ᱨᱮᱞᱮ ᱯᱷᱟᱥᱟᱣ ᱠᱟᱱᱟ ᱱᱤᱛᱚᱜ᱾